ᱥᱟᱱᱟᱢ ᱠᱚ ᱡᱚᱦᱟᱨ, ᱥᱟᱱᱟᱢ ᱠᱚ ᱥᱟᱹᱜᱩᱱ ᱟᱛᱟᱝ ᱫᱟᱨᱟᱢ ᱢᱮᱱᱟᱜᱼᱟ ᱥᱟᱹᱨᱟᱹᱭᱠᱮᱞᱟ ᱯᱚᱞᱤᱴᱤᱠᱥ ᱪᱮᱱᱮᱞ ᱨᱮ᱾ ᱛᱮᱦᱮᱧ ᱫᱚ ᱢᱤᱫᱴᱮᱡ ᱵᱷᱤᱰᱤᱭᱳ ᱵᱚᱱ ᱧᱮᱞᱟ, ᱥᱳ ᱚᱱᱟ ᱟᱯᱞᱳᱰ ᱠᱟᱱᱟ ᱥᱚᱨᱚᱜᱽᱯᱩᱨᱤ ᱪᱮᱱᱮᱞ ᱨᱮ᱾ ᱚᱱᱟ ᱵᱷᱤᱰᱤᱭᱳ ᱨᱮᱱᱟᱜ ᱜᱮ ᱛᱮᱦᱮᱧ ᱠᱷᱟᱱᱰᱟᱱ ᱵᱚᱱ ᱠᱷᱟᱱᱰᱟᱱᱟ᱾ ᱯᱟᱞᱮ ᱚᱠᱟ ᱚᱱᱟ ᱵᱷᱤᱰᱤᱭᱳ ᱨᱮ ᱡᱚ ᱟᱨᱳᱯ ᱩᱱᱤ ᱵᱚᱭᱦᱟᱭ ᱞᱟᱜᱟᱣ ᱟᱠᱟᱫ, ᱥᱟᱶ ᱥᱟᱶᱛᱮ ᱚᱠᱟ ᱥᱟᱣᱟᱞ ᱢᱮᱱᱟᱜ, ᱚᱱᱟ ᱥᱟᱣᱟᱞ ᱨᱮᱱᱟᱜ ᱦᱚᱸ ᱡᱚᱵᱟᱵ ᱵᱚᱱ ᱮᱢᱟ᱾ ᱛᱚᱵᱮ ᱚᱱᱟ ᱵᱷᱤᱰᱤᱭᱳ ᱨᱮ ᱪᱮᱫ ᱥᱟᱣᱟᱞ ᱢᱮᱱᱟᱜᱼᱟ? ᱢᱮᱱᱞᱤ ᱫᱚ ᱵᱟᱨᱭᱟ ᱜᱮ ᱥᱟᱣᱟᱞ ᱢᱮᱱᱟᱜᱼᱟ᱾ ᱯᱟᱦᱞᱟ ᱫᱚ ᱪᱮᱫ ᱡᱤᱥᱩ ᱢᱟᱹᱥᱤ ᱥᱤᱨᱯ ᱤᱥᱨᱟᱭᱮᱞ ᱡᱟᱹᱛ ᱨᱮᱱ ᱠᱚ ᱞᱟᱹᱜᱤᱫ ᱜᱮ ᱦᱮᱡ ᱞᱮᱱᱟ, ᱮᱴᱟᱜ ᱡᱟᱹᱛ ᱨᱮᱱ ᱠᱚ ᱞᱟᱹᱜᱤᱫ ᱫᱚ ᱵᱟᱝ? ᱟᱨ ᱫᱚᱥᱨᱟ ᱥᱟᱣᱟᱞ ᱡᱮ ᱩᱱᱤ ᱠᱟᱱᱟᱱᱤ ᱢᱟᱹᱭᱡᱤ, ᱩᱱᱤ ᱫᱚ ᱪᱮᱫ ᱥᱟᱹᱨᱤᱜᱮ ᱩᱱᱤ ᱡᱤᱥᱩ ᱢᱟᱹᱥᱤ ᱫᱚ ᱥᱮᱛᱟᱭᱮ ᱢᱮᱛᱟᱣ ᱫᱮᱭᱟ? ᱱᱤᱭᱟᱹ ᱵᱟᱨᱭᱟ ᱢᱚᱦᱚᱛᱯᱩᱨᱱ ᱥᱟᱣᱟᱞ ᱜᱮ ᱢᱮᱱᱟᱜᱼᱟ᱾ ᱱᱤᱭᱟᱹ ᱥᱟᱣᱟᱞ ᱨᱮᱱᱟᱜ ᱡᱚᱵᱟᱵ ᱵᱚᱱ ᱮᱢᱟ᱾ ᱯᱟᱦᱞᱮ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ᱾ ᱡᱤᱥᱩ ᱢᱟᱹᱥᱤ ᱚᱠᱟᱭ ᱠᱩᱞ ᱦᱚᱪᱚ ᱞᱮᱱ, ᱱᱩᱭ ᱫᱚ ᱥᱟᱱᱛᱷᱟᱞ ᱠᱚ ᱞᱟᱹᱜᱤᱫ ᱫᱚ ᱵᱟᱭ ᱠᱩᱞ ᱦᱚᱪᱚ ᱠᱟᱱᱟ, ᱥᱮ ᱮᱴᱟᱜ ᱡᱟᱹᱛᱤ ᱠᱚ ᱞᱟᱹᱜᱤᱫ ᱦᱚᱸ ᱵᱟᱭ ᱠᱩᱞ ᱦᱚᱪᱚ ᱠᱟᱱᱟ᱾ ᱱᱩᱭ ᱫᱚᱭ ᱠᱩᱞ ᱦᱚᱪᱚ ᱠᱟᱱ ᱛᱟᱦᱮᱸᱜᱼᱟ ᱠᱷᱟᱥ ᱛᱚᱨ, ᱢᱚᱛᱞᱚᱵ ᱟᱹᱰᱤ ᱠᱷᱟᱥ ᱛᱚᱨ ᱛᱮ ᱤᱥᱨᱟᱭᱮᱞ ᱠᱚ ᱞᱟᱹᱜᱤᱫ᱾ ᱠᱟᱱᱟᱱᱤ ᱜᱚᱜᱚ ᱦᱚᱲᱮ ᱛᱟᱦᱮᱸ ᱠᱟᱱᱟ, ᱩᱱᱤ ᱨᱮᱱ ᱢᱤᱫᱴᱮᱡ ᱜᱤᱫᱽᱨᱟᱹᱭ ᱛᱟᱦᱮᱸ ᱠᱟᱱᱟ᱾ ᱵᱟᱭᱵᱮᱞ ᱠᱮ ᱢᱩᱛᱟᱵᱤᱠ ᱩᱱᱤ ᱨᱮᱱ ᱜᱤᱫᱽᱨᱟᱹ ᱫᱚ ᱢᱤᱫᱴᱮᱡ ᱫᱩᱥ ᱟᱛᱢᱟᱭ ᱥᱟᱱᱛᱟᱣ ᱫᱮ ᱠᱟᱱ ᱛᱟᱦᱮᱸᱜᱼᱟ᱾ ᱛᱚ ᱡᱤᱥᱩ ᱡᱚᱵ ᱥᱤᱫᱚᱱ ᱫᱤᱥᱚᱢ ᱥᱮᱫ ᱮ ᱪᱟᱞᱟᱜ ᱠᱟᱱ ᱛᱟᱦᱮᱸᱜᱼᱟ, ᱩᱱ ᱡᱚᱠᱷᱚᱡ ᱱᱩᱭ ᱜᱚᱜᱚ ᱦᱚᱲ ᱫᱚ, ᱱᱩᱭ ᱠᱟᱱᱟᱱᱤ ᱜᱚᱜᱚ ᱦᱚᱲ ᱫᱚᱭ ᱦᱚᱦᱚ ᱠᱮᱫᱟ᱾ ᱛᱟᱭᱚᱢ ᱠᱷᱚᱡ ᱦᱚᱦᱚ ᱠᱮᱫᱟᱭ ᱪᱤᱞᱞᱟ ᱪᱤᱞᱞᱟ ᱠᱮ, ᱢᱮᱱ ᱠᱮᱫᱟᱭ, "ᱫᱟᱭᱟ ᱠᱟᱨᱳ, ᱦᱮ ᱫᱟᱣᱩᱫ ᱠᱮ ᱥᱟᱱᱛᱟᱱ᱾" ᱛᱚ ᱩᱱ ᱡᱚᱠᱷᱚᱡ ᱫᱚ ᱱᱩᱭ ᱫᱚ ᱫᱟᱣᱩᱫ ᱠᱮ ᱥᱟᱱᱛᱟᱱ ᱠᱚ ᱢᱮᱛᱟᱭ ᱠᱟᱱ ᱛᱟᱦᱮᱸᱜᱼᱟ᱾ ᱠᱷᱮᱨ, ᱱᱚᱣᱟ ᱫᱚ ᱮᱴᱟᱜ ᱢᱩᱫᱽᱫᱟ ᱠᱟᱱᱟ, ᱱᱚᱣᱟ ᱫᱚ ᱵᱟᱫᱽ ᱨᱮᱵᱚᱱ ᱧᱮᱞᱟ᱾ ᱛᱚ ᱱᱤᱱᱟᱹᱜ ᱵᱩᱡᱽ ᱢᱮ ᱵᱚᱞᱮ ᱡᱤᱥᱩ ᱢᱟᱹᱥᱤ ᱦᱚᱦᱚ ᱟᱫᱮᱭᱟ ᱟᱨ ᱡᱤᱥᱩ ᱢᱟᱹᱥᱤ ᱪᱮᱫ ᱜᱮ ᱵᱟᱭ ᱨᱚᱲ ᱨᱩᱣᱟᱹᱲ ᱞᱮᱫᱟ᱾ ᱟᱨ ᱚᱱᱟ ᱤᱭᱟᱹᱛᱮ ᱩᱱᱤ ᱨᱮᱱ ᱪᱮᱞᱟ ᱚᱠᱚᱭ ᱠᱚ ᱛᱟᱦᱮᱸ ᱠᱟᱱ, ᱩᱱᱤ ᱠᱚ ᱵᱤᱱᱛᱤ ᱠᱮᱫᱮᱭᱟ ᱠᱤ ᱡᱤᱥᱩ ᱢᱟᱹᱥᱤ ᱠᱚ ᱢᱮᱛᱟᱣ ᱫᱮᱭᱟ ᱠᱤ ᱢᱚᱛᱞᱚᱵ ᱱᱩᱭ ᱵᱤᱫᱟᱹ ᱠᱟᱭ ᱢᱮ, ᱮᱱᱟᱱ ᱠᱷᱚᱡ ᱟᱹᱲᱤᱥ ᱫᱟ᱾ ᱟᱨ ᱟᱵᱚ ᱛᱟᱭᱚᱢ ᱛᱟᱭᱚᱢ ᱛᱮᱜᱮ ᱯᱟᱸᱡᱟ ᱟᱹᱜᱩᱭᱮᱫ ᱵᱚᱱᱟ᱾ ᱛᱚ ᱩᱱᱨᱮ ᱡᱤᱥᱩ ᱢᱟᱹᱥᱤ ᱫᱚ ᱡᱟᱵᱟᱵ ᱮ ᱮᱢ ᱮᱱᱟ, ᱢᱮᱱ ᱠᱮᱫᱟᱭ, "ᱤᱥᱨᱟᱭᱮᱞ ᱠᱮ ᱜᱷᱨᱟᱱᱮ ᱠᱮ ᱠᱷᱳᱭᱮ ᱦᱩᱭᱮ ᱵᱷᱮᱲᱳ ᱠᱚ ᱪᱷᱳᱲ ᱢᱟᱭ ᱠᱤᱥᱤ ᱠᱮ ᱯᱟᱥ ᱱᱟᱦᱤ ᱵᱷᱮᱡᱟ ᱜᱟᱭᱟ ᱦᱩᱸ᱾" ᱱᱚᱰᱮ ᱡᱤᱥᱩ ᱢᱟᱹᱥᱤ ᱟᱡ ᱜᱮ ᱥᱟᱯᱷᱟ ᱥᱟᱯᱷᱟᱭ ᱢᱮᱱᱫᱟ ᱠᱤ ᱤᱥᱨᱟᱭᱮᱞ ᱠᱮ ᱜᱷᱨᱳ ᱠᱤ ᱠᱷᱳᱭᱤ ᱦᱩᱭ ᱵᱷᱮᱲᱳ ᱠᱚ ᱪᱷᱳᱲ ᱢᱟᱭ ᱠᱤᱥᱤ ᱠᱮ ᱯᱟᱥ ᱱᱟᱦᱤ ᱵᱷᱮᱡᱟ ᱜᱟᱭᱟ᱾ ᱱᱚᱰᱮ ᱡᱤᱥᱩ ᱢᱟᱹᱥᱤ ᱢᱮᱱᱫᱟ ᱠᱤ ᱢᱚᱛᱞᱚᱵ ᱠᱷᱟᱹᱞᱤ ᱱᱩᱭ ᱫᱚ ᱚᱠᱚᱭ ᱡᱤᱥᱩ ᱢᱟᱹᱥᱤ ᱱᱚᱣᱟ ᱫᱩᱱᱤᱭᱟᱹ ᱛᱮ ᱠᱩᱞ ᱦᱚᱪᱚ ᱟᱠᱟᱱ, ᱱᱚᱣᱟ ᱫᱚ ᱮᱠᱮᱱ ᱤᱥᱨᱟᱭᱮᱞ ᱠᱚ ᱞᱟᱹᱜᱤᱫ ᱮ ᱠᱩᱞ ᱦᱚᱪᱚ ᱟᱠᱟᱱᱟ᱾ ᱤᱱᱟᱹ ᱪᱷᱟᱰᱟ ᱮᱴᱟᱜ ᱠᱚ ᱡᱟᱹᱛᱤ ᱠᱚ ᱞᱟᱹᱜᱤᱫ ᱫᱚ ᱵᱟᱝ᱾ ᱱᱩᱭ ᱵᱚᱭᱦᱟᱭ ᱡᱮ ᱨᱚᱲᱮᱫ ᱠᱟᱱ, ᱱᱤᱭᱟᱹ ᱜᱷᱚᱴᱱᱟ ᱟᱵᱚ ᱵᱚᱱ ᱧᱟᱢ ᱫᱟᱲᱮᱭᱟᱜᱼᱟ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 15 ᱚᱫᱷᱭᱟᱭ 21 ᱯᱚᱫ ᱠᱷᱚᱱ 28 ᱯᱚᱫ ᱨᱮ, ᱟᱨ ᱢᱟᱨᱠ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 7 ᱚᱫᱷᱭᱟᱭ 24 ᱯᱚᱫ ᱠᱷᱚᱱ 30 ᱯᱚᱫ ᱨᱮ᱾ ᱟᱨ ᱱᱤᱭᱟᱹ ᱵᱷᱤᱰᱤᱭᱳ ᱨᱮ ᱱᱩᱭ ᱵᱚᱭᱦᱟ ᱱᱤᱭᱟᱹ ᱦᱚᱸᱭ ᱢᱮᱱᱮᱫ ᱠᱟᱱᱟ ᱡᱮ ᱡᱤᱥᱩ ᱢᱟᱹᱥᱤ ᱫᱚ ᱦᱚᱲ ᱦᱚᱯᱚᱱ ᱠᱚ ᱞᱟᱹᱜᱤᱫ ᱫᱚ ᱵᱟᱭ ᱦᱮᱡ ᱟᱠᱟᱱᱟ, ᱢᱮᱱᱠᱷᱟᱱ ᱤᱥᱨᱟᱭᱮᱞ ᱨᱮᱱ ᱠᱚ ᱢᱚᱛᱚ ᱞᱟᱹᱜᱤᱫ ᱜᱮ, ᱮᱴᱟᱜ ᱡᱟᱹᱛ ᱨᱮᱱ ᱞᱟᱹᱜᱤᱫ ᱫᱚ ᱵᱟᱭ ᱦᱮᱡ ᱟᱠᱟᱱᱟ᱾ ᱱᱤᱭᱟᱹ ᱵᱟᱨᱮ ᱨᱮ ᱵᱟᱫᱽ ᱨᱮᱵᱚᱱ ᱠᱟᱛᱷᱟᱭᱟ ᱱᱟᱦᱟᱜ, ᱢᱮᱱᱠᱷᱟᱱ ᱚᱱᱟ ᱠᱷᱚᱱ ᱞᱟᱦᱟᱨᱮ ᱡᱮ ᱱᱚᱰᱮ ᱱᱤᱭᱟᱹ ᱠᱟᱛᱷᱟ ᱦᱚᱸ ᱩᱛᱯᱚᱱ ᱟᱠᱟᱱᱟ ᱡᱮ ᱫᱟᱣᱩᱫ ᱨᱮᱱ ᱦᱚᱯᱚᱱ, ᱱᱤᱭᱟᱹ ᱟᱹᱰᱤ ᱢᱟᱨᱟᱝ ᱵᱟᱛ ᱠᱟᱱᱟ᱾ ᱪᱮᱫᱟᱜ ᱡᱮ ᱩᱱᱤ ᱠᱟᱱᱟᱱᱤ ᱥᱛᱨᱤ, ᱡᱚ ᱠᱟᱱᱟᱱᱤ ᱢᱟᱹᱭᱡᱤ ᱛᱟᱦᱮᱸ ᱠᱟᱱ, ᱩᱱᱤ ᱡᱤᱥᱩ ᱢᱟᱹᱥᱤ ᱵᱟᱨ ᱵᱟᱨ ᱫᱟᱣᱩᱫ ᱨᱮᱱ ᱦᱚᱯᱚᱱ ᱢᱮᱱ ᱠᱟᱛᱮ ᱦᱚᱦᱚᱣᱟᱭ ᱠᱟᱱ ᱛᱟᱦᱮᱱᱟ᱾ ᱟᱨ ᱱᱤᱭᱟᱹ ᱦᱚᱦᱚ ᱨᱮᱱᱟᱜ ᱦᱚᱠ ᱫᱚ ᱥᱤᱨᱯ ᱭᱟᱦᱩᱫᱤ ᱠᱚ ᱴᱷᱮᱱ ᱜᱮ ᱛᱟᱦᱮᱸ ᱠᱟᱱᱟ, ᱮᱴᱟᱜ ᱡᱟᱹᱛ ᱨᱮᱱ ᱠᱚ ᱴᱷᱮᱱ ᱫᱚ ᱵᱟᱝ ᱛᱟᱦᱮᱸ ᱠᱟᱱᱟ᱾ ᱱᱤᱭᱟᱹ ᱵᱷᱚᱵᱤᱥᱣᱟᱱᱤ ᱫᱚ ᱥᱤᱨᱯ ᱭᱟᱦᱩᱫᱤ ᱜᱮᱠᱚ ᱧᱟᱢ ᱟᱠᱟᱫ ᱛᱟᱦᱮᱱᱟ, ᱪᱮᱫᱟᱜ ᱡᱮ ᱩᱱᱠᱩ ᱠᱚ ᱵᱟᱲᱟᱭ ᱠᱟᱱ ᱛᱟᱦᱮᱱᱟ ᱫᱟᱣᱩᱫ ᱨᱮᱱ ᱵᱚᱝᱥ ᱠᱷᱚᱡ, ᱫᱟᱣᱩᱫ ᱨᱮᱱ ᱢᱤᱫᱴᱮᱱ ᱵᱚᱝᱥ ᱮ ᱦᱩᱭᱩᱜᱼᱟ, ᱢᱤᱫᱴᱮᱱ ᱢᱟᱥᱤᱦᱟᱭ ᱦᱤᱡᱩᱜᱼᱟ ᱚᱱᱟ ᱵᱚᱝᱥ ᱠᱷᱚᱡ, ᱟᱨ ᱩᱱᱤ ᱜᱮ ᱡᱚᱛᱚ ᱦᱚᱲ ᱠᱚᱨᱮᱱ ᱵᱟᱵᱟᱧᱪᱟᱣ ᱮ ᱦᱩᱭᱩᱜᱼᱟ᱾ ᱢᱮᱱᱠᱷᱟᱱ ᱱᱩᱭ ᱢᱟᱹᱡᱷᱤ ᱫᱚ ᱠᱟᱱᱟᱱ ᱨᱮᱱᱮ ᱛᱟᱦᱮᱸ ᱠᱟᱱᱟ ᱟᱨ ᱱᱤᱭᱟᱹ ᱠᱚ ᱵᱟᱨᱮᱛᱮ ᱵᱤᱞᱠᱩᱞ ᱜᱮ ᱵᱟᱭ ᱵᱟᱲᱟᱭ ᱠᱟᱱ ᱛᱟᱦᱮᱱᱟ᱾ ᱢᱮᱱᱠᱷᱟᱱ ᱮᱱ ᱨᱮᱦᱚᱸ ᱡᱤᱥᱩ ᱢᱟᱹᱥᱤ ᱵᱟᱨ ᱵᱟᱨ ᱫᱟᱣᱩᱫ ᱨᱮᱱ ᱦᱚᱯᱚᱱ ᱢᱮᱱ ᱠᱟᱛᱮ ᱦᱚᱦᱚᱣᱟᱭ ᱠᱟᱱ ᱛᱟᱦᱮᱱᱟ᱾ ᱟᱨ ᱠᱟᱱᱟᱱᱤ ᱪᱮᱫᱟᱜ ᱵᱟᱭ ᱨᱮᱥᱯᱚᱱᱥ ᱟᱭ ᱠᱟᱱ ᱛᱟᱦᱮᱱᱟ ᱡᱤᱥᱩ ᱢᱟᱹᱥᱤ? ᱪᱮᱫᱟᱜ ᱡᱮ ᱤᱥᱚᱨ ᱞᱟᱦᱟ ᱨᱮᱜᱮ ᱠᱟᱱᱟᱱ ᱫᱤᱥᱚᱢ ᱨᱮᱱ ᱛᱤᱱᱟᱹᱜ ᱦᱚᱲ ᱠᱚ ᱛᱟᱦᱮᱸ ᱠᱟᱱᱟ, ᱩᱱᱠᱩ ᱱᱟᱥ ᱞᱟᱹᱜᱤᱫ ᱮ ᱢᱮᱱ ᱟᱠᱟᱫ ᱛᱟᱦᱮᱱᱟ᱾ ᱟᱵᱚ ᱱᱤᱭᱟᱹ ᱵᱚᱱ ᱯᱟᱲᱦᱟᱣ ᱫᱟᱲᱮᱭᱟᱜᱼᱟ ᱡᱚᱦᱳᱥᱩ, ᱚᱱᱟ ᱨᱮᱱᱟᱜ 6 ᱚᱫᱷᱭᱟᱭ 21 ᱯᱚᱫ ᱨᱮ᱾ ᱠᱟᱨᱚᱱ ᱫᱚ ᱪᱮᱫᱟᱜ? ᱪᱮᱫᱟᱜ ᱡᱮ ᱟᱵᱚ ᱵᱚᱱ ᱯᱟᱲᱦᱟᱣ ᱞᱮᱠᱷᱟᱡ ᱞᱮᱣᱤ ᱵᱮᱵᱚᱥᱛᱷᱟ 18 ᱚᱫᱷᱭᱟᱭ ᱨᱮᱱᱟᱜ ᱯᱩᱨᱟᱹ ᱨᱮ, ᱡᱮ ᱚᱱᱟᱨᱮ ᱱᱤᱭᱟᱹ ᱦᱚᱸ ᱚᱞ ᱠᱟᱱᱟ ᱡᱮ ᱩᱱᱠᱩ ᱠᱟᱱᱟᱱ ᱫᱤᱥᱚᱢ ᱨᱮᱱ ᱛᱤᱱᱟᱹᱜ ᱦᱚᱲ ᱠᱚ ᱛᱟᱦᱮᱸ ᱠᱟᱱ, ᱩᱱᱠᱩ ᱟᱠᱚᱨᱮᱱ ᱦᱚᱯᱚᱱ ᱠᱚ ᱢᱚᱞᱮᱠ ᱫᱮᱣᱛᱟ ᱞᱟᱹᱜᱤᱫ ᱵᱟᱹᱞᱤ ᱠᱚ ᱪᱟᱲᱦᱟᱣᱮᱫ ᱠᱟᱱ ᱛᱟᱦᱮᱱᱟ, ᱥᱮ ᱟᱨᱦᱚᱸ ᱚᱱᱠᱟᱱ ᱚᱱᱠᱟᱱᱟᱜ ᱵᱟᱹᱲᱤᱡ ᱠᱟᱹᱢᱤ ᱠᱚ ᱠᱟᱹᱢᱤᱭᱮᱫ ᱛᱟᱦᱮᱸᱫ᱾ ᱚᱱᱠᱟ ᱫᱚ ᱦᱩᱫᱤᱥ ᱠᱷᱚᱡ ᱟᱹᱰᱤ ᱜᱮ ᱵᱟᱵᱚᱱ ᱦᱩᱫᱤᱥ ᱛᱤᱭᱳᱜ ᱫᱟᱲᱮᱭᱟᱜᱼᱟ᱾ ᱱᱤᱭᱟᱹ ᱟᱵᱚ ᱜᱮᱵᱚᱱ ᱯᱟᱲᱦᱟᱣ ᱫᱟᱲᱮᱭᱟᱜᱼᱟ ᱱᱤᱭᱟᱹ ᱞᱮᱣᱤ ᱵᱮᱵᱚᱥᱛᱷᱟ 18 ᱚᱫᱷᱭᱟᱭ ᱨᱮ᱾ ᱚᱱᱟ ᱞᱟᱹᱜᱤᱫ ᱛᱮᱜᱮ ᱯᱚᱨᱢᱮᱥᱣᱚᱨ ᱫᱚ ᱚᱱᱟ ᱠᱟᱱᱟᱱ ᱫᱤᱥᱚᱢ ᱨᱮᱱ ᱢᱤᱢᱤᱫ ᱦᱚᱲ ᱠᱚ ᱱᱟᱥᱟᱣ ᱢᱮᱱᱮᱫ ᱛᱟᱦᱮᱱᱟ, ᱪᱮᱫᱟᱜ ᱡᱮ ᱚᱱᱟ ᱫᱤᱥᱚᱢ ᱫᱚ ᱩᱱᱠᱩ ᱦᱚᱛᱮ ᱛᱮ ᱯᱩᱨᱟᱹ ᱵᱟᱹᱲᱤᱡ ᱪᱟᱵᱟᱣ ᱟᱠᱟᱱ ᱛᱟᱦᱮᱱᱟ᱾ ᱟᱨ ᱚᱱᱟ ᱫᱤᱥᱚᱢ ᱨᱮᱱ ᱜᱮ ᱱᱩᱭ ᱠᱟᱱᱟᱱᱤ ᱥᱛᱨᱤ, ᱡᱚ ᱠᱟᱱᱟᱱᱤ ᱡᱮᱵᱚᱱ ᱢᱮᱱᱮᱫ ᱠᱟᱱ ᱢᱟᱹᱭᱡᱩ ᱛᱟᱦᱮᱸ ᱠᱟᱱᱟ, ᱡᱮ ᱵᱟᱨ ᱵᱟᱨ ᱡᱤᱥᱩ ᱢᱟᱹᱥᱤ ᱦᱚᱦᱚᱣᱟᱭ ᱠᱟᱱ ᱛᱟᱦᱮᱱᱟ᱾ ᱪᱮᱫ ᱡᱤᱥᱩ ᱢᱟᱹᱥᱤ ᱩᱱᱤ ᱠᱟᱱᱟᱱᱤ ᱥᱛᱨᱤᱭᱟᱜ ᱥᱮ ᱠᱟᱱᱟᱱᱤ ᱢᱟᱹᱭᱡᱩᱣᱟᱜ ᱵᱟᱭ ᱢᱚᱫᱚᱫ ᱠᱮᱭᱟ, ᱵᱟᱭ ᱦᱮᱞᱯ ᱠᱮᱭᱟ, ᱵᱟᱭ ᱜᱚᱲᱚᱣᱟᱭ ᱠᱮᱭᱟ? ᱵᱟᱝ, ᱚᱱᱠᱟᱱ ᱠᱟᱛᱷᱟ ᱫᱚ ᱵᱟᱝ ᱠᱟᱱᱟ᱾ ᱟᱵᱚ ᱵᱚᱱ ᱯᱟᱲᱦᱟᱣ ᱞᱮᱠᱷᱟᱡ ᱢᱟᱨᱮ ᱱᱤᱭᱚᱢ ᱨᱮᱜᱮ, ᱯᱟᱦᱞᱟ ᱨᱟᱡᱟ, ᱚᱱᱟ ᱨᱮᱭᱟᱜ 17 ᱚᱫᱷᱭᱟᱭ ᱨᱮ, ᱚᱱᱟ ᱨᱮ ᱟᱜᱟᱨ ᱵᱚᱱ ᱯᱟᱲᱦᱟᱣ ᱞᱮᱠᱷᱟᱡ, ᱢᱤᱫᱴᱮᱱ ᱢᱟᱹᱭᱡᱩᱭ ᱛᱟᱦᱮᱸ ᱠᱟᱱᱟ᱾ ᱩᱱᱤ ᱤᱥᱚᱨ ᱵᱟᱵᱟ ᱮᱞᱤᱭᱟ ᱦᱚᱛᱮᱛᱮ, ᱮᱞᱤᱭᱟ ᱱᱟᱵᱤ ᱦᱚᱛᱮᱛᱮ ᱩᱱᱤᱭᱮ ᱢᱚᱫᱚᱫ ᱮ ᱛᱟᱦᱮᱱᱟ, ᱡᱚ ᱱᱩᱭ ᱚᱠᱟ ᱡᱟᱹᱛ ᱨᱮᱱ ᱛᱟᱦᱮᱸ ᱠᱟᱱ, ᱠᱟᱱᱟᱱ ᱫᱤᱥᱚᱢ ᱨᱮᱱ ᱜᱮ, ᱥᱩᱨᱩᱯᱷᱤᱱᱤᱠᱮ ᱡᱟᱹᱛᱤ ᱨᱮᱱ, ᱚᱱᱟ ᱡᱟᱹᱛᱤ ᱨᱮᱱ ᱜᱮ ᱩᱱᱤ ᱢᱟᱹᱭᱡᱩᱭ ᱛᱟᱦᱮᱸ ᱠᱟᱱᱟ᱾ ᱟᱨ ᱩᱱ ᱡᱚᱠᱷᱟᱡ ᱮᱞᱤᱭᱟ ᱱᱟᱵᱤ ᱢᱚᱫᱚᱫ ᱮ ᱛᱟᱦᱮᱱᱟ᱾ ᱛᱚᱵᱮ ᱡᱤᱥᱩ ᱢᱟᱹᱥᱤ ᱪᱮᱫᱟᱜ ᱮ ᱢᱮᱱ ᱠᱮᱫᱟ ᱠᱤ ᱤᱧ ᱫᱚ ᱥᱤᱨᱯ ᱤᱡᱽᱨᱟᱭᱮᱞ ᱠᱚ ᱵᱷᱤᱰᱤ ᱠᱚ ᱞᱟᱹᱜᱤᱫ ᱜᱤᱧ ᱦᱮᱡ ᱠᱟᱱᱟ, ᱮᱴᱟᱜ ᱨᱮᱱ ᱠᱚ ᱞᱟᱹᱜᱤᱫ ᱫᱚ ᱵᱟᱝ? ᱱᱤᱭᱟᱹ ᱫᱚ ᱚᱱᱟ ᱞᱟᱹᱜᱤᱫ ᱮ ᱢᱮᱱ ᱠᱮᱫᱟ, ᱪᱮᱫᱟᱜ ᱡᱮ ᱡᱚ ᱯᱨᱚᱛᱤᱜᱽᱜᱟ ᱛᱟᱦᱮᱸ ᱠᱟᱱ, ᱚᱱᱟ ᱫᱚ ᱥᱤᱨᱯ ᱡᱤᱦᱩᱫᱤ ᱠᱚ ᱞᱟᱹᱜᱤᱫ ᱜᱮ ᱛᱟᱦᱮᱸ ᱠᱟᱱᱟ ᱯᱟᱦᱞᱮ ᱫᱚ᱾ ᱟᱨ ᱚᱱᱟ ᱯᱨᱚᱛᱤᱜᱽᱜᱟ ᱯᱩᱨᱟᱹᱣ ᱠᱟᱛᱮ ᱜᱮ ᱮᱴᱟᱜ ᱦᱚᱲ ᱡᱟᱹᱛ ᱨᱮᱱ ᱠᱚ ᱞᱟᱹᱜᱤᱫ ᱫᱚ ᱱᱤᱭᱟᱹ ᱦᱩᱭ ᱠᱚᱜ ᱠᱮᱭᱟ᱾ ᱱᱤᱭᱟᱹ ᱟᱜᱟᱨ ᱟᱵᱚ ᱵᱚᱱ ᱯᱟᱲᱦᱟᱣ ᱫᱟᱲᱮᱭᱟᱜᱼᱟ, ᱡᱚᱦᱚᱱ ᱚᱞ ᱠᱟᱜ ᱵᱷᱟᱜᱮ ᱥᱚᱢᱵᱟᱫ, ᱚᱱᱟ ᱨᱮᱱᱟᱜ 3 ᱚᱫᱷᱭᱟᱭ 16 ᱯᱚᱫ ᱨᱮ, ᱚᱸᱰᱮ ᱚᱞ ᱠᱟᱱᱟ, ᱥᱟᱱᱟᱢ ᱫᱷᱟᱹᱨᱛᱤ ᱨᱮᱱ ᱠᱚ ᱞᱟᱹᱜᱤᱫ ᱜᱮ ᱡᱤᱥᱩ ᱢᱟᱹᱥᱤ ᱫᱚ ᱟᱡ ᱨᱮᱱ, ᱤᱥᱚᱨ ᱵᱟᱵᱟ ᱫᱚ ᱟᱡ ᱨᱮᱱ ᱦᱚᱯᱚᱱᱮ ᱠᱩᱞ ᱟᱠᱟᱫᱮᱭᱟ᱾ ᱚᱱᱠᱟ ᱜᱮᱵᱚᱱ ᱯᱟᱲᱦᱟᱣ ᱞᱮᱠᱷᱟᱡ ᱞᱩᱠ ᱚᱞ ᱠᱟᱜ ᱵᱷᱟᱜᱮ ᱥᱚᱢᱵᱟᱫ, ᱚᱱᱟ ᱨᱮᱱᱟᱜ 2 ᱚᱫᱷᱭᱟᱭ 10 ᱯᱚᱫ ᱨᱮ, ᱚᱱᱟ ᱨᱮᱦᱚᱸ ᱚᱸᱰᱮ ᱚᱞ ᱠᱟᱱᱟ ᱡᱮ ᱚᱠᱟ ᱥᱩᱥᱚᱢᱟᱪᱟᱨ ᱠᱟᱱ, ᱚᱠᱟ ᱠᱷᱩᱥᱠᱷᱟᱵᱽᱨᱤ ᱠᱟᱱ, ᱚᱱᱟ ᱫᱚ ᱥᱟᱱᱟᱢ ᱦᱚᱲ ᱠᱚ ᱞᱟᱹᱜᱤᱫ ᱠᱟᱱᱟ, ᱥᱚᱵ ᱞᱳᱜᱳ ᱠᱮ ᱞᱤᱭᱮ᱾ ᱟᱨᱦᱚᱸ ᱠᱷᱩᱫ ᱡᱤᱥᱩ ᱢᱟᱹᱥᱤ ᱜᱮ ᱢᱮᱱᱫᱟ, ᱡᱚᱦᱚᱱᱮ ᱚᱞ ᱠᱟᱜ ᱵᱷᱟᱜᱮ ᱥᱚᱢᱵᱟᱫ, ᱚᱱᱟ ᱨᱮᱱᱟᱜ 10 ᱚᱫᱷᱭᱟᱭ 16 ᱯᱚᱫ ᱨᱮ ᱫᱚᱵᱚᱱ ᱯᱟᱲᱦᱟᱣ ᱞᱟᱹᱜᱤᱫ᱾ ᱟᱨᱦᱚᱸ ᱵᱷᱤᱰᱤ ᱠᱚ ᱢᱮᱱᱟᱜ ᱠᱚᱛᱤᱧᱟ, ᱚᱱᱮ ᱚᱠᱚᱭ ᱫᱚ ᱱᱚᱣᱟ ᱠᱷᱟᱹᱱ ᱨᱮᱱ ᱠᱚ ᱵᱟᱝ ᱠᱟᱱ, ᱩᱱᱠᱩ ᱦᱚᱸ ᱟᱹᱜᱩ ᱦᱩᱭᱩᱜ ᱛᱤᱧᱟᱹ᱾ ᱩᱱᱠᱩ ᱫᱚ ᱤᱧᱟᱹᱜ ᱟᱲᱟᱝ ᱠᱚ ᱟᱸᱡᱚᱢᱟ, ᱟᱨ ᱚᱱᱟᱛᱮ ᱢᱤᱫ ᱠᱷᱟᱹᱲ ᱵᱷᱤᱰᱤ ᱠᱚ ᱦᱩᱭᱩᱜᱼᱟ, ᱟᱨ ᱜᱩᱯᱤᱭᱤᱡ ᱦᱚᱸ ᱢᱤᱫᱴᱮᱱ ᱜᱮ᱾ ᱱᱚᱰᱮ ᱡᱤᱥᱩ ᱢᱟᱹᱥᱤ ᱟᱡ ᱵᱟᱨᱮᱛᱮ ᱢᱮᱱᱫᱟ ᱡᱮ ᱜᱩᱯᱤᱭᱤᱡ ᱠᱟᱱ, ᱡᱤᱥᱩ ᱢᱟᱹᱥᱤ ᱫᱚ ᱢᱤᱫᱴᱮᱱ ᱜᱩᱯᱤᱭᱤᱡ ᱠᱟᱱᱟᱭ, ᱟᱨ ᱩᱱᱤ ᱜᱮ ᱵᱷᱤᱰᱤ ᱠᱚ, ᱚᱠᱚᱭ ᱟᱫ ᱠᱟᱱ ᱵᱷᱤᱰᱤ ᱠᱚ ᱞᱟᱹᱜᱤᱫ ᱜᱮ ᱩᱰᱩᱝ ᱠᱟᱱ ᱛᱟᱦᱮᱱᱟ᱾ ᱢᱮᱱᱠᱷᱟᱱ ᱞᱟᱦᱟ ᱨᱮᱫᱚᱭ ᱢᱮᱱ ᱠᱮᱫᱟ ᱤᱥᱨᱟᱭᱮᱞ ᱠᱚ ᱞᱟᱹᱜᱤᱫ, ᱢᱮᱱᱠᱷᱟᱱ ᱟᱨᱦᱚᱸ ᱵᱷᱤᱰᱤ ᱠᱚ ᱢᱮᱱᱟᱜ ᱠᱚᱛᱟᱭᱟ, ᱢᱚᱛᱞᱚᱵ ᱱᱚᱰᱮ ᱫᱚ ᱟᱹᱱᱤ ᱡᱟᱹᱛᱤ ᱠᱚ ᱞᱟᱹᱜᱤᱫ ᱨᱮᱱᱟᱜ ᱮ ᱢᱮᱱᱮᱫ ᱠᱟᱱᱟ᱾ ᱟᱨ ᱚᱱᱟ ᱠᱷᱚᱱ ᱞᱟᱦᱟ ᱨᱮ ᱡᱮᱵᱚᱱ ᱧᱮᱞ ᱠᱮᱫ ᱡᱚᱦᱚᱱᱮ ᱚᱞ ᱠᱟᱜ ᱵᱷᱟᱜᱮ ᱥᱚᱢᱵᱟᱫ 3 ᱚᱫᱷᱭᱟᱭ, ᱚᱱᱟ ᱨᱮᱱᱟᱜ 16 ᱯᱚᱫ ᱨᱮ, ᱡᱮ ᱥᱟᱱᱟᱢ ᱦᱚᱲ ᱠᱚ ᱞᱟᱹᱜᱤᱫ ᱜᱮ ᱛᱟᱦᱮᱸ ᱠᱟᱱᱟ᱾ ᱢᱮᱱᱠᱷᱟᱱ ᱚᱱᱟ ᱯᱨᱚᱛᱤᱜᱽᱜᱟ ᱦᱤᱥᱟᱹᱵ ᱛᱮ ᱞᱟᱦᱟ ᱨᱮᱫᱚ ᱡᱤᱦᱩᱫᱤ, ᱤᱥᱠᱮ ᱵᱟᱫ ᱟᱹᱱᱤ ᱡᱟᱹᱛᱤ᱾ ᱟᱫᱚ ᱱᱤᱭᱟᱹ ᱵᱚᱱ ᱧᱮᱞ ᱠᱮᱫᱟ ᱡᱮ ᱥᱟᱱᱟᱢ ᱦᱚᱲ ᱠᱚ ᱞᱟᱹᱜᱤᱫ ᱜᱮ ᱱᱤᱭᱟᱹ ᱫᱚ, ᱱᱤᱭᱟᱹ ᱩᱫᱽᱫᱷᱟᱨ ᱨᱮᱱᱟᱜ ᱡᱚ ᱠᱟᱱ ᱥᱟᱸᱫᱮᱥ, ᱥᱩᱥᱚᱢᱟᱪᱟᱨ ᱠᱟᱱ, ᱡᱚᱛᱚ ᱦᱚᱲ ᱠᱚ ᱞᱟᱹᱜᱤᱫ ᱠᱟᱱ ᱜᱮᱭᱟ᱾ ᱟᱨ ᱱᱤᱭᱟᱹ ᱠᱟᱛᱷᱟ ᱜᱮ ᱡᱤᱥᱩ ᱢᱟᱹᱥᱤ ᱛᱤᱨᱮ ᱡᱤᱣᱮᱫ ᱵᱮᱨᱮᱫ ᱮᱱᱟ ᱟᱨ ᱟᱡ ᱨᱮᱱ ᱪᱮᱞᱟ ᱠᱚᱭ ᱠᱩᱞ ᱠᱮᱫ ᱠᱚᱣᱟ ᱟᱨᱮ ᱢᱮᱛᱟᱣᱟᱫ ᱠᱚᱣᱟ, ᱢᱟᱛᱷᱟᱭ ᱚᱞ ᱠᱟᱜ ᱵᱷᱟᱜᱮ ᱥᱚᱢᱵᱟᱫ, ᱚᱱᱟ ᱨᱮᱱᱟᱜ 28 ᱚᱫᱷᱭᱟᱭ, ᱚᱱᱟ ᱨᱮᱱᱟᱜ 19 ᱯᱚᱫ ᱨᱮᱵᱚᱱ ᱯᱟᱲᱦᱟᱣ ᱞᱮᱠᱷᱟᱡ, ᱚᱸᱰᱮ ᱚᱞ ᱠᱟᱱᱟ ᱡᱮ ᱥᱟᱱᱟᱢ ᱡᱟᱹᱛ ᱡᱟᱹᱛ ᱨᱮᱱ ᱪᱮᱞᱟ ᱠᱚᱯᱮ, ᱥᱚᱵ ᱡᱟᱹᱛᱤ ᱡᱟᱹᱛᱤ ᱠᱮ ᱞᱳᱜᱳ ᱠᱚ ᱪᱮᱞᱟ ᱵᱟᱱᱟᱣ᱾ ᱛᱚᱵᱮ ᱱᱤᱭᱟᱹ ᱵᱚᱱ ᱧᱮᱞ ᱠᱮᱫᱟ ᱡᱮ ᱡᱤᱥᱩ ᱢᱟᱹᱥᱤ ᱫᱚ ᱥᱤᱨᱯ ᱤᱥᱨᱟᱭᱮᱞ ᱠᱚ ᱞᱟᱹᱜᱤᱫ ᱜᱮ ᱦᱮᱡ ᱞᱮᱱᱟ? ᱵᱟᱝ, ᱢᱮᱱᱠᱷᱟᱱ ᱥᱟᱱᱟᱢ ᱢᱟᱱᱣᱟ, ᱥᱟᱱᱟᱢ ᱡᱟᱹᱛ ᱨᱮᱱ ᱠᱚ ᱞᱟᱹᱜᱤᱫ ᱜᱮ ᱡᱤᱥᱩ ᱢᱟᱹᱥᱤ ᱫᱚᱭ ᱦᱮᱡ ᱞᱮᱱᱟ᱾ ᱱᱤᱭᱟᱹ ᱟᱵᱚ ᱵᱚᱱ ᱯᱟᱲᱦᱟᱣ ᱧᱟᱢ ᱠᱮᱫᱟ᱾ ᱩᱱᱤ ᱠᱟᱱᱟᱱᱤ ᱜᱚᱜᱚ ᱦᱚᱲᱮ ᱦᱮᱡ ᱮᱱᱟ ᱡᱤᱥᱩ ᱢᱟᱹᱥᱤ ᱴᱷᱮᱡ ᱟᱨᱮ ᱡᱚᱦᱟᱨ ᱟᱫᱮᱭᱟ ᱟᱨᱮ ᱢᱮᱛᱟᱣ ᱫᱮᱭᱟ, "ᱥᱟᱦᱟᱭᱛᱟ ᱠᱟᱨᱚ, ᱦᱮ ᱯᱨᱚᱵᱷᱩ, ᱜᱚᱲᱚᱣᱟᱹᱧ ᱢᱮ᱾" ᱟᱫᱚ ᱡᱤᱥᱩ ᱢᱟᱹᱥᱤ ᱪᱮᱫ ᱮ ᱨᱚᱲ ᱨᱩᱣᱟᱹᱲ ᱫᱮᱭᱟ? "ᱵᱚᱪᱪᱚ ᱠᱤ ᱨᱳᱴᱤ ᱞᱮᱠᱟᱨ ᱠᱩᱛᱛᱚ ᱠᱮ ᱟᱜᱮ ᱰᱟᱞᱱᱟ ᱟᱪᱪᱷᱟ ᱱᱟᱦᱤ᱾" ᱩᱱᱤ ᱜᱚᱜᱚ ᱦᱚᱲᱟᱜ ᱢᱤᱫᱴᱮᱡ ᱛᱩᱞᱱᱟᱛᱢᱚᱠ ᱨᱚᱲᱮ ᱨᱚᱲ ᱠᱮᱫᱟ ᱠᱤ ᱢᱚᱛᱞᱚᱵ ᱩᱱᱤ ᱫᱚ ᱥᱮᱛᱟᱭ ᱢᱮᱛᱟᱣ ᱫᱮᱭᱟ᱾ ᱢᱤᱫᱴᱮᱡ ᱜᱚᱜᱚ ᱦᱚᱲ ᱥᱮᱛᱟ ᱛᱩᱞᱱᱟ ᱠᱮᱫᱮᱭᱟ᱾ एक स्त्री को कुत्ता से संबोधित करना क्या अच्छा लगता है? वो भी इसलिए संबोधित करना क्योंकि वो अन्य जाति का है। ᱛᱚ ᱱᱩᱭ ᱯᱚᱨᱢᱮᱥᱣᱚᱨ ᱦᱤᱥᱟᱹᱵ ᱛᱮᱫᱚ ᱤᱥᱨᱟᱭᱮᱞ ᱠᱚᱫᱚ ᱩᱱᱤ ᱨᱮᱱ ᱞᱟᱫᱷᱮᱨ ᱵᱮᱴᱟ ᱠᱟᱱ ᱛᱟᱭᱟ ᱠᱚ, ᱟᱨ ᱮᱴᱟᱜ ᱡᱟᱹᱛᱤ ᱠᱚᱫᱚ ᱠᱩᱛᱛᱟ᱾ ᱤᱥᱨᱟᱭᱮᱞ ᱠᱚᱫᱚ ᱜᱷᱮᱸᱴ ᱵᱮᱴᱟ, ᱞᱟᱫᱷᱮᱨ ᱵᱮᱴᱟ᱾ ᱡᱩᱫᱤ ᱟᱢ ᱮᱴᱟᱜ ᱡᱟᱹᱛᱤ ᱨᱮᱱ ᱠᱟᱱ ᱠᱷᱟᱡ ᱮᱢ, ᱛᱚ ᱟᱢ ᱫᱚ ᱠᱩᱛᱛᱟ ᱠᱟᱱᱟᱢ᱾ ᱪᱮᱫᱟᱜ ᱮᱱᱛᱮ ᱡᱤᱥᱩ ᱢᱟᱹᱥᱤ ᱫᱚ ᱮᱴᱟᱜ ᱡᱟᱹᱛᱤ ᱫᱚ ᱠᱩᱛᱛᱟ ᱛᱩᱞᱩᱡ ᱜᱮ ᱥᱚᱢᱵᱳᱫᱷᱤᱛ ᱠᱮᱫ ᱠᱚᱣᱟ᱾ तो अगर आप जीसस को मानते हैं, उनकी बातों को मानते हैं, तो अपनी औकात याद रखें। ईश्वर के लिए सब इंसान बराबर नहीं है। कुछ इंसान कुत्ते के समान हो सकते हैं और कुछ उनके बेटों के समान। इसीलिए अपना जाति देखें और अपनी औकात को याद करें। ᱡᱤᱥᱩ ᱢᱟᱹᱥᱤ ᱚᱠᱟ ᱡᱚᱠᱷᱮᱡ ᱮ ᱛᱟᱦᱮᱸ ᱠᱟᱱ, ᱩᱱ ᱡᱚᱠᱷᱮᱡ ᱱᱚᱣᱟ ᱠᱟᱹᱦᱱᱤ ᱟᱫᱷᱟᱨ ᱛᱮ ᱵᱩᱡᱷᱟᱹᱜ ᱠᱟᱱᱟ ᱠᱤ ᱡᱟᱹᱛᱤᱜᱚᱛ ᱵᱷᱮᱫᱽ ᱵᱷᱟᱣ ᱟᱹᱰᱤ ᱠᱟᱡᱟᱠ ᱦᱩᱭᱩᱜ ᱠᱟᱱ ᱛᱟᱦᱮᱸᱫ᱾ ᱟᱨ ᱱᱤᱛᱚᱜ ᱡᱟᱵ ᱱᱚᱰᱮ ᱱᱩᱭ ᱵᱚᱭᱦᱟᱭ ᱢᱮᱱᱫᱟ ᱡᱮ ᱟᱹᱱᱤ ᱡᱟᱹᱛᱤ ᱠᱟᱱᱛᱮ ᱚᱱᱟᱛᱮ ᱩᱱᱤ ᱫᱚ ᱥᱮᱛᱟᱭ ᱢᱮᱛᱟᱣ ᱫᱮᱭᱟ᱾ ᱱᱩᱭᱟᱜ ᱯᱚᱭᱮᱱᱴ ᱠᱟᱱᱟ ᱡᱮ ᱥᱤᱨᱯ ᱤᱥᱨᱟᱭᱮᱞ ᱠᱚᱫᱚ ᱩᱱᱤ ᱨᱮᱱ ᱵᱮᱴᱟ ᱠᱟᱱᱟ ᱠᱚ, ᱩᱱᱠᱩ ᱫᱚ ᱥᱮᱛᱟ ᱫᱚ ᱵᱟᱠᱚ ᱦᱩᱭ ᱫᱟᱲᱮᱭᱟᱜᱼᱟ, ᱢᱮᱱᱠᱷᱟᱱ ᱟᱹᱱᱤ ᱡᱟᱹᱛᱤ ᱠᱟᱱ ᱜᱮᱭᱟ ᱠᱚ ᱥᱮᱛᱟ ᱫᱚ᱾ ᱚᱱᱟᱛᱮ ᱩᱱᱤ ᱚᱠᱚᱭ ᱢᱟᱹᱭᱡᱤᱣᱮ ᱛᱟᱦᱮᱸ ᱠᱟᱱ, ᱠᱟᱱᱟᱱᱤ ᱢᱟᱹᱭᱡᱤᱣ, ᱩᱱᱤ ᱥᱮᱛᱟᱭ ᱢᱮᱛᱟᱣ ᱫᱮᱛᱮ ᱚᱱᱟ ᱫᱚ ᱟᱹᱱᱤ ᱡᱟᱹᱛᱤ ᱠᱚ ᱞᱟᱹᱭᱮᱫ ᱠᱟᱱᱟ, ᱢᱚᱛᱞᱚᱵ ᱚᱠᱚᱭ ᱠᱚᱠᱚ ᱟᱹᱱᱤ ᱡᱟᱹᱛᱤ ᱠᱟᱱ ᱩᱱᱠᱩ ᱫᱚ ᱥᱮᱛᱟ ᱛᱮᱜᱮ ᱥᱚᱢᱵᱳᱫᱷᱤᱛ ᱠᱟᱜ ᱠᱚᱣᱟ᱾ ᱱᱚᱰᱮ ᱵᱚᱱ ᱧᱮᱞᱟ ᱥᱮᱛᱟ ᱨᱮᱱᱟᱜ ᱢᱚᱛᱞᱚᱵ ᱪᱮᱫ ᱠᱟᱱᱟ᱾ ᱥᱮᱛᱟ ᱨᱮᱱᱟᱜ ᱢᱚᱛᱞᱚᱵ ᱡᱟᱦᱟᱱ ᱡᱟᱹᱛᱤ ᱥᱚᱸᱜᱮ ᱫᱚ ᱵᱟᱝ ᱠᱟᱱᱟ᱾ ᱥᱮᱛᱟ ᱨᱮᱱᱟᱜ ᱢᱚᱛᱞᱚᱵ ᱱᱚᱰᱮ ᱫᱚ ᱡᱚ ᱤᱭᱩᱡᱽ ᱠᱟᱱ, ᱡᱚ ᱤᱥᱛᱮᱢᱟᱞ ᱠᱟᱱ, ᱚᱱᱟ ᱨᱮᱱᱟᱜ ᱢᱚᱛᱞᱚᱵ ᱫᱚ ᱠᱟᱱᱟ ᱚᱠᱚᱭ ᱫᱚ ᱫᱩᱥᱴ ᱜᱮ, ᱚᱠᱚᱭ ᱫᱚ ᱵᱷᱨᱚᱥᱴ ᱜᱮ, ᱚᱠᱚᱭ ᱜᱷᱤᱱᱚᱣᱱᱟ ᱠᱟᱹᱢᱤ ᱠᱟᱹᱢᱤᱭᱮᱫ ᱠᱟᱱ, ᱩᱱᱠᱩ ᱠᱚ ᱞᱟᱹᱜᱤᱫ, ᱚᱱᱠᱟᱱᱟᱜ ᱚᱠᱚᱭ ᱥᱚᱵᱷᱟ ᱢᱮᱱᱟᱜ ᱛᱟᱠᱚ, ᱚᱱᱠᱟᱱ ᱠᱚ ᱞᱟᱹᱜᱤᱫ ᱜᱮ ᱱᱚᱰᱮ ᱫᱚ ᱱᱤᱭᱟᱹ ᱠᱩᱛᱛᱟ ᱥᱚᱵᱫ ᱨᱮᱱᱟᱜ ᱤᱥᱛᱮᱢᱟᱞ ᱦᱩᱭ ᱠᱟᱱᱟ᱾ ᱡᱮᱥᱮ ᱵᱚᱱ ᱧᱮᱞ ᱠᱮᱫᱟ ᱞᱮᱣᱤ ᱵᱮᱵᱚᱥᱛᱷᱟ 18 ᱚᱫᱷᱭᱟᱭ ᱨᱮ, ᱚᱸᱰᱮ ᱩᱱᱠᱩ ᱛᱤᱱᱟᱹᱜ ᱠᱟᱱᱟᱱ ᱫᱤᱥᱚᱢ ᱨᱮᱱ ᱠᱚ ᱛᱟᱦᱮᱸ ᱠᱟᱱᱟ, ᱩᱱᱠᱩᱣᱟᱜ ᱥᱚᱵᱷᱟᱣ ᱜᱮ ᱵᱟᱹᱲᱤᱡ ᱜᱮ ᱛᱟᱦᱮᱸ ᱠᱟᱱᱟ᱾ ᱪᱮᱫᱟᱜ ᱡᱮ ᱟᱠᱚᱣᱟᱜ ᱥᱚᱵᱷᱟᱣ ᱛᱮᱜᱮ ᱤᱱᱟᱹᱜ ᱠᱚ ᱵᱟᱹᱲᱤᱡ ᱠᱟᱜ ᱛᱟᱦᱮᱱᱟ ᱡᱮ ᱟᱠᱚ ᱫᱤᱥᱚᱢ ᱯᱩᱨᱟᱹ ᱵᱟᱹᱲᱤᱡ ᱪᱟᱵᱟᱣ ᱟᱠᱟᱱ ᱛᱟᱦᱮᱱᱟ᱾ ᱟᱨ ᱱᱤᱭᱟᱹ ᱥᱚᱵᱷᱟᱣ ᱠᱚ ᱞᱟᱹᱜᱤᱫ ᱛᱮᱜᱮ, ᱤᱥᱨᱟᱭᱮᱞ ᱠᱚ ᱨᱮᱱ ᱞᱟᱹᱜᱤᱫ ᱛᱮᱜᱮ ᱠᱷᱩᱫ ᱚᱸᱰᱮ ᱵᱚᱪᱚᱱ ᱚᱞ ᱟᱠᱟᱱᱟ᱾ ᱟᱵᱚ ᱵᱚᱱ ᱯᱟᱲᱦᱟᱣ ᱞᱮᱠᱷᱟᱡ ᱭᱮᱥᱟᱭᱟ, ᱚᱱᱟ ᱨᱮᱱᱟᱜ 56 ᱚᱫᱷᱭᱟᱭ 10 ᱟᱨ 11 ᱯᱚᱫ ᱨᱮ, ᱤᱥᱨᱟᱭᱮᱞ ᱨᱮᱱ ᱯᱟᱦᱨᱟᱫᱟᱨ ᱠᱚᱫᱚ ᱠᱚ ᱠᱟᱬᱟ ᱜᱮᱭᱟ, ᱩᱱᱠᱩ ᱫᱚ ᱪᱮᱫ ᱜᱮ ᱵᱟᱠᱚ ᱵᱟᱰᱟᱭᱟ, ᱩᱱᱠᱩ ᱫᱚ ᱜᱩᱝᱜᱟᱹ ᱥᱮᱛᱟ ᱞᱮᱠᱟᱱ ᱠᱚ, ᱵᱟᱠᱚ ᱵᱷᱩᱜ ᱫᱟᱲᱮᱭᱟᱜᱼᱟ, ᱩᱱᱠᱩ ᱫᱚ ᱜᱤᱛᱤᱡ ᱠᱟᱛᱮ ᱠᱚ ᱠᱩᱠᱢᱩᱭᱟ ᱟᱨ ᱡᱟᱹᱯᱤᱫ ᱠᱚ ᱠᱩᱥᱤᱭᱟᱜᱼᱟ, ᱩᱱᱠᱩ ᱫᱚ ᱞᱮᱵᱲᱟ ᱥᱮᱛᱟ ᱞᱮᱠᱟᱱ ᱠᱚ, ᱩᱱᱠᱩ ᱫᱚ ᱵᱤᱜ ᱵᱟᱠᱚ ᱵᱟᱰᱟᱭᱟ, ᱩᱱᱠᱩ ᱫᱚ ᱵᱮᱵᱩᱡᱽ ᱜᱩᱯᱤ ᱠᱚ ᱞᱮᱠᱟᱱ ᱠᱚ, ᱡᱚᱛᱚ ᱠᱚᱜᱮ ᱟᱯᱟᱱ ᱟᱹᱯᱤᱱ ᱦᱚᱨ ᱛᱮᱠᱚ ᱨᱩᱣᱟᱹᱲ ᱪᱟᱞᱟᱣ ᱟᱠᱟᱱᱟ ᱟᱨ ᱟᱯᱱᱟᱨᱟᱜ ᱞᱟᱵᱷ ᱨᱮᱭᱟᱜ ᱠᱚ ᱠᱩᱨᱩᱢᱩᱴᱩ ᱠᱟᱱᱟ᱾ ᱱᱚᱰᱮ ᱵᱚᱱ ᱧᱮᱞ ᱠᱮᱫᱟ ᱡᱮ ᱱᱤᱭᱟᱹ ᱯᱚᱨᱢᱮᱥᱣᱚᱨᱟᱜ ᱣᱟᱪᱚᱱ ᱠᱟᱱᱟ ᱟᱨ ᱱᱚᱰᱮ ᱱᱤᱭᱟᱹ ᱥᱟᱯᱷᱟ ᱥᱟᱹᱯᱷᱤ ᱚᱞ ᱠᱟᱱᱟ ᱡᱮ ᱱᱤᱭᱟᱹ ᱫᱚ ᱤᱥᱨᱟᱭᱮᱞ ᱠᱚ ᱨᱮᱱ ᱚᱠᱚᱭ ᱯᱟᱦᱨᱮᱫᱟᱨ, ᱢᱚᱛᱞᱚᱵ ᱟᱹᱜᱩᱣᱟᱹ ᱠᱚ ᱛᱟᱦᱮᱸ ᱠᱟᱱ, ᱩᱱᱠᱩ ᱞᱟᱹᱜᱤᱫ ᱱᱚᱰᱮ ᱥᱮᱛᱟ ᱤᱥᱛᱮᱢᱟᱞ ᱠᱟᱱᱟ, ᱥᱮᱛᱟ ᱥᱚᱵᱫ, ᱜᱩᱝᱜᱟᱹ ᱥᱮᱛᱟ ᱥᱮ ᱚᱠᱚᱭ ᱢᱚᱨ ᱵᱷᱩᱠᱮ ᱠᱩᱛᱛᱮ, ᱚᱱᱟ ᱠᱚ ᱨᱮᱱᱟᱜ ᱣᱟᱨᱰ ᱨᱮᱱᱟᱜ ᱤᱥᱛᱮᱢᱟᱞ ᱠᱟᱱᱟ᱾ ᱱᱤᱭᱟᱹ ᱫᱚ ᱤᱥᱨᱟᱭᱮᱞ ᱠᱚ ᱞᱟᱹᱜᱤᱫ, ᱵᱟᱝ ᱫᱚ ᱟᱹᱱᱤ ᱡᱟᱹᱛᱤ᱾ ᱡᱮ ᱱᱩᱭ ᱵᱚᱭᱦᱟᱭ ᱢᱮᱱᱮᱫ ᱠᱟᱱ ᱛᱟᱦᱮᱱᱟ ᱡᱮ ᱟᱹᱱᱤ ᱡᱟᱹᱛᱤ ᱠᱚ ᱞᱟᱹᱜᱤᱫ ᱜᱮ ᱛᱟᱦᱮᱸ ᱠᱟᱱᱟ ᱱᱤᱭᱟᱹ ᱣᱟᱨᱰ ᱵᱚᱞᱮ, ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ᱾ ᱱᱤᱭᱟᱹ ᱫᱚ ᱢᱤᱫᱴᱮᱱ ᱥᱚᱵᱷᱟᱵ ᱵᱤᱥᱮᱥ ᱨᱮ ᱠᱟᱱᱟ, ᱡᱚ ᱵᱚᱱ ᱧᱮᱞ ᱠᱮᱫ ᱚᱠᱚᱭᱟᱜ ᱥᱚᱵᱷᱟᱵ ᱫᱩᱥᱴ ᱜᱮᱛᱟᱭ, ᱵᱷᱨᱚᱥᱴ ᱜᱮᱛᱟᱭ, ᱜᱷᱤᱱᱚᱱᱟ ᱜᱮᱛᱟᱭ, ᱩᱱᱠᱩ ᱞᱟᱹᱜᱤᱫ ᱜᱮ ᱱᱤᱭᱟᱹ ᱥᱚᱵᱫ ᱤᱭᱩᱡᱽ ᱠᱟᱱᱟ᱾ ᱟᱨ ᱱᱤᱭᱟᱹ ᱠᱟᱛᱷᱟ ᱜᱮ ᱟᱵᱚ ᱫᱚᱥᱟᱨ ᱯᱟᱛᱨᱟᱥ 2 ᱚᱫᱷᱭᱟᱭ ᱚᱱᱟ ᱨᱮᱱᱟᱜ 22 ᱯᱚᱫ ᱨᱮᱵᱚᱱ ᱯᱟᱲᱦᱟᱣ ᱞᱮᱠᱷᱟᱱ ᱚᱸᱰᱮ ᱦᱚᱸᱵᱚᱱ ᱱᱤᱭᱟᱹ ᱠᱟᱛᱷᱟ ᱜᱮᱵᱚᱱ ᱧᱮᱞᱟ ᱡᱮ ᱚᱸᱰᱮ ᱦᱚᱸ ᱡᱷᱩᱴᱮ ᱥᱤᱠᱪᱷᱚᱠ ᱠᱚ ᱞᱟᱹᱜᱤᱫ ᱜᱮ, ᱚᱠᱚᱭ ᱠᱨᱤᱥᱪᱟᱱ ᱠᱟᱱ ᱠᱚ, ᱩᱱᱠᱩ ᱨᱮᱱ ᱚᱠᱚᱭ ᱡᱷᱩᱴᱮ ᱥᱤᱠᱪᱷᱚᱠ ᱠᱟᱱᱟ ᱠᱚ, ᱩᱱᱠᱩ ᱞᱟᱹᱜᱤᱫ ᱱᱤᱭᱟᱹ ᱩᱯᱭᱳᱜᱽ ᱠᱟᱱᱟ ᱡᱮ ᱱᱚᱰᱮ ᱩᱱᱠᱩ ᱥᱮᱛᱟ ᱚᱠᱚᱭ ᱫᱚᱠᱚ ᱯᱷᱤᱨᱟᱹᱜ ᱠᱟᱱ, ᱢᱚᱛᱞᱚᱵ ᱩᱱᱠᱩ ᱚᱱᱠᱟᱱ ᱠᱚ ᱠᱟᱱᱟ ᱠᱚ ᱡᱮ ᱠᱚ ᱟᱠᱚ ᱠᱚ ᱩᱞᱴᱤᱭᱮᱫᱟ, ᱚᱠᱟ ᱠᱚ ᱪᱷᱟᱸᱴ ᱮᱫᱟ, ᱚᱱᱟ ᱜᱮᱠᱚ ᱪᱟᱴᱚᱜ ᱮᱫᱟ᱾ ᱱᱤᱭᱟᱹ ᱱᱚᱰᱮ ᱚᱞ ᱟᱠᱟᱱᱟ᱾ ᱪᱮᱫᱟᱜ ᱡᱮ ᱩᱱᱠᱩ ᱫᱚ ᱚᱠᱟ ᱠᱟᱛᱷᱟ ᱠᱷᱚᱡ ᱠᱚ ᱵᱷᱟᱴᱠᱟᱜ ᱠᱟᱱᱟ, ᱚᱱᱟ ᱞᱟᱹᱜᱤᱫ ᱛᱮ ᱱᱤᱭᱟᱹ ᱣᱟᱨᱰ ᱦᱚᱸ ᱤᱭᱩᱡᱽ ᱠᱟᱱᱟ᱾ ᱛᱚ ᱱᱚᱰᱮ ᱪᱮᱫ ᱵᱚᱱ ᱵᱟᱲᱟᱭ ᱠᱮᱫᱟ ᱡᱮ ᱪᱮᱫ ᱱᱤᱭᱟᱹ ᱥᱮᱛᱟ ᱥᱚᱵᱫ ᱪᱮᱫ ᱵᱤᱥᱮᱥ ᱡᱟᱹᱛᱤ ᱞᱟᱹᱜᱤᱫ ᱜᱮ ᱤᱭᱩᱡᱽ ᱞᱮᱱᱟ? ᱵᱟᱝ, ᱱᱚᱰᱮ ᱫᱚ ᱥᱚᱵᱷᱟᱵ ᱵᱤᱥᱮᱥ ᱨᱮᱜᱮ ᱤᱭᱩᱡᱽ ᱠᱟᱱᱟ᱾ ᱠᱟᱱᱟᱱᱤ ᱡᱟᱹᱛᱤ ᱨᱮᱱᱮ ᱛᱟᱦᱮᱸ ᱠᱟᱱᱟ, ᱩᱱᱠᱩᱣᱟᱜ ᱥᱚᱵᱷᱟᱵ ᱡᱚ ᱛᱟᱦᱮᱸ ᱠᱟᱱᱟ, ᱚᱱᱟ ᱵᱚᱱ ᱧᱮᱞ ᱠᱮᱫᱟ ᱪᱮᱫ ᱞᱮᱠᱟ ᱛᱟᱦᱮᱸ ᱠᱟᱱᱟ᱾ ᱱᱤᱭᱟᱹ ᱟᱵᱚ ᱠᱷᱩᱫ ᱵᱚᱱ ᱯᱟᱲᱦᱟᱣ ᱫᱟᱲᱮᱭᱟᱜᱼᱟ ᱞᱮ ᱵᱮᱵᱚᱥᱛᱷᱟ 18 ᱚᱫᱷᱭᱟᱭ ᱨᱮ, ᱡᱮ ᱩᱱᱠᱩ ᱠᱷᱟᱹᱛᱤᱨ ᱛᱮ ᱪᱮᱫ ᱞᱮᱠᱟ ᱫᱤᱥᱚᱢ ᱵᱟᱹᱲᱤᱡ ᱪᱟᱵᱟᱣ ᱟᱠᱟᱱ ᱛᱟᱦᱮᱱᱟ᱾ ᱚᱱᱠᱟ ᱜᱮ ᱤᱡᱽᱨᱟᱭᱮᱞ ᱠᱚ ᱞᱟᱹᱜᱤᱫ ᱨᱮᱦᱚᱸ ᱤᱭᱩᱡᱽ ᱠᱟᱱᱟ ᱱᱤᱭᱟᱹ ᱥᱮᱛᱟ ᱥᱚᱵᱫ, ᱡᱮ ᱚᱠᱟ ᱞᱮᱠᱟ ᱠᱚ ᱩᱱᱠᱩ ᱨᱮᱱ ᱯᱟᱦᱨᱣᱟ, ᱢᱚᱛᱞᱚᱵ ᱡᱚ ᱟᱹᱜᱩᱣᱟᱹ ᱠᱟᱱᱟ ᱠᱚ, ᱥᱤᱠᱪᱷᱚᱠ ᱞᱮᱠᱟᱱ ᱠᱚ, ᱩᱱᱠᱩ ᱜᱮᱠᱚ ᱚᱠᱟ ᱞᱮᱠᱟᱱ ᱥᱚᱵᱷᱟᱵ ᱢᱮᱱᱟᱜ ᱛᱟᱠᱚᱣᱟ᱾ ᱛᱚᱵᱮ ᱟᱨ ᱞᱟᱦᱟ ᱥᱮᱫ ᱱᱤᱭᱟᱹ ᱱᱩᱭᱮ ᱢᱮᱱ ᱠᱟᱫᱟ ᱡᱮ ᱤᱥᱚᱨ ᱴᱷᱮᱡ ᱫᱚ ᱵᱷᱮᱫᱽᱵᱷᱟᱣ ᱢᱮᱱᱟᱜᱼᱟ, ᱵᱷᱮᱫᱽᱵᱷᱟᱣ ᱠᱟᱫᱟᱭ, ᱚᱱᱠᱟᱱ ᱠᱟᱛᱷᱟ ᱫᱚ ᱵᱟᱝ ᱠᱟᱱᱟ᱾ ᱟᱵᱚ ᱚᱠᱟ ᱡᱮᱱᱮᱥᱤᱥ ᱯᱩᱛᱷᱤ ᱚᱱᱟᱨᱮ 1 ᱚᱫᱷᱭᱟᱭ 27 ᱯᱚᱫ ᱵᱚᱱ ᱯᱟᱲᱦᱟᱣ ᱞᱮᱠᱷᱟᱡ ᱚᱸᱰᱮ ᱵᱚᱱ ᱧᱟᱢᱟ ᱡᱮ ᱚᱸᱰᱮ ᱚᱞ ᱠᱟᱱᱟ ᱡᱮ ᱤᱥᱚᱨ ᱵᱟᱵᱟ ᱫᱚ ᱟᱵᱚ ᱟᱡ ᱞᱮᱠᱟᱭ ᱵᱮᱱᱟᱣ ᱠᱟᱜ ᱵᱚᱱᱟ, ᱟᱭᱟᱜ ᱥᱣᱚᱨᱩᱯ ᱨᱮ ᱵᱮᱱᱟᱣ ᱠᱟᱜ ᱵᱚᱱᱟ᱾ ᱢᱚᱛᱞᱚᱵ ᱟᱡ ᱞᱮᱠᱟ ᱚᱠᱟ ᱯᱟᱨᱯᱷᱮᱠᱴ ᱠᱟᱱᱟ ᱚᱱᱠᱟ ᱜᱮ ᱟᱵᱚᱭ ᱵᱮᱱᱟᱣ ᱠᱟᱜ ᱵᱚᱱᱟ᱾ ᱛᱚ ᱩᱱᱤ ᱫᱚ ᱚᱠᱚᱭ ᱵᱷᱮᱫᱽᱵᱷᱟᱣ ᱵᱟᱭ ᱫᱚᱦᱚ ᱠᱟᱫᱟ᱾ ᱚᱱᱠᱟ ᱜᱮ ᱟᱵᱚ ᱵᱚᱱ ᱯᱟᱲᱦᱟᱣ ᱞᱮᱠᱷᱟᱡ ᱡᱮ ᱵᱷᱮᱫᱽᱵᱷᱟᱣ ᱨᱮᱱᱟᱜ ᱠᱟᱛᱷᱟ, ᱟᱯᱚᱥᱛᱚᱞ ᱠᱚᱣᱟᱜ ᱠᱟᱹᱢᱤ ᱚᱱᱟ ᱨᱮᱱᱟᱜ 10 ᱚᱫᱷᱭᱟᱭ 34 ᱯᱚᱫ, 34 ᱟᱨ 35 ᱯᱚᱫ ᱨᱮᱵᱚᱱ ᱯᱟᱲᱦᱟᱣ ᱞᱮᱠᱷᱟᱡ ᱵᱚᱱ ᱵᱟᱰᱟᱭᱟ ᱡᱮ ᱤᱥᱚᱨ ᱫᱚ ᱪᱮᱫ ᱞᱮᱠᱟᱱᱟᱜ ᱜᱮ ᱵᱷᱮᱫᱽᱵᱷᱟᱣ ᱦᱚᱲ ᱠᱚ ᱨᱮ ᱵᱟᱹᱱᱩᱜ ᱛᱟᱭᱟ᱾ ᱛᱚ ᱫᱮᱞᱟ ᱚᱱᱟ ᱵᱚᱪᱚᱱ ᱵᱚᱱ ᱯᱟᱲᱦᱟᱣ ᱞᱮᱜᱮ᱾ ᱤᱧ ᱫᱚ ᱱᱤᱛᱚᱜ ᱥᱟᱹᱨᱤᱜᱤᱧ ᱵᱩᱡᱷᱟᱹᱣ ᱫᱟᱲᱮᱭᱟᱜ ᱠᱟᱱᱟ, ᱤᱥᱚᱨᱟᱜ ᱢᱮᱫᱦᱟ ᱥᱟᱢᱟᱝ ᱨᱮᱫᱚ ᱡᱚᱛᱚ ᱠᱚᱜᱮ ᱠᱚ ᱥᱚᱢᱟᱱ ᱜᱮᱭᱟ᱾ ᱢᱤᱢᱤᱫ ᱡᱟᱹᱛ ᱨᱮᱱ ᱠᱚ ᱢᱩᱫᱽ ᱠᱷᱚᱱ ᱚᱠᱚᱭ ᱫᱚ ᱩᱱᱤ ᱠᱚ ᱵᱚᱛᱚᱨᱟᱭ ᱠᱟᱱ ᱟᱨ ᱩᱱᱤᱭᱟᱜ ᱢᱮᱫᱦᱟ ᱥᱟᱢᱟᱝ ᱨᱮ ᱫᱷᱚᱨᱚᱢ ᱠᱚ ᱠᱟᱹᱢᱤ ᱠᱟᱱ, ᱩᱱᱤ ᱫᱚ ᱩᱱᱠᱩᱭ ᱟᱛᱟᱝ ᱠᱚᱣᱟ᱾ ᱵᱚᱱ ᱯᱟᱲᱦᱟᱣ ᱠᱮᱫᱟ ᱡᱮ ᱤᱥᱚᱨ ᱥᱟᱢᱟᱝ ᱨᱮ ᱡᱟᱦᱟᱸᱭ ᱡᱟᱦᱟᱸᱭ ᱞᱟᱹᱜᱤᱫ ᱥᱟᱱᱟᱢ ᱜᱮᱠᱚ ᱥᱚᱢᱟᱱ ᱜᱮᱭᱟ, ᱡᱟᱦᱟᱸᱭ ᱞᱟᱹᱜᱤᱫ ᱵᱷᱮᱫᱽᱵᱷᱟᱣ ᱫᱚ ᱵᱟᱹᱱᱩᱜᱼᱟ᱾ ᱟᱨ ᱥᱮ ᱱᱩᱭ ᱵᱚᱭᱦᱟᱭ ᱢᱮᱱᱮᱫ ᱠᱟᱱᱟ ᱡᱮ ᱩᱱ ᱡᱚᱠᱷᱟᱡ ᱫᱚ ᱚᱱᱠᱟ ᱵᱷᱮᱫᱽᱵᱷᱟᱣ ᱛᱟᱦᱮᱸ ᱠᱟᱱᱟ, ᱥᱮ ᱦᱩᱭ ᱫᱟᱲᱮᱭᱟᱜᱼᱟ ᱡᱤᱥᱩ ᱢᱟᱹᱥᱤ ᱥᱚᱢᱚᱭ ᱨᱮ ᱚᱱᱠᱟᱱᱟᱜ ᱵᱷᱮᱫᱽᱵᱷᱟᱣ ᱛᱟᱦᱮᱸ ᱠᱟᱱᱟ᱾ ᱢᱮᱱᱠᱷᱟᱱ ᱟᱵᱚ ᱵᱚᱱ ᱯᱟᱲᱦᱟᱣ ᱠᱮᱫᱟ ᱡᱮ ᱤᱥᱚᱨ ᱵᱟᱵᱟ ᱫᱚ ᱟᱭᱟᱜ ᱥᱚᱨᱩᱯ ᱨᱮᱜᱮ ᱵᱮᱱᱟᱣ ᱟᱠᱟᱫ ᱵᱚᱱᱟ, ᱟᱨ ᱩᱱᱤ ᱥᱟᱢᱟᱝ ᱨᱮᱫᱚ ᱥᱟᱱᱟᱢ ᱵᱚᱱ ᱵᱟᱨᱟᱵᱟᱨᱤ ᱜᱮᱭᱟ᱾ ᱱᱤᱭᱟᱹ ᱠᱚ ᱜᱷᱚᱴᱱᱟ ᱵᱟᱫ ᱞᱟᱦᱟ ᱥᱮᱫ ᱵᱚᱱ ᱧᱮᱞ ᱞᱮᱠᱷᱟᱡ ᱩᱱᱤ ᱜᱚᱜᱚ ᱦᱚᱲ, ᱩᱱᱤ ᱥᱛᱨᱤᱭ ᱢᱮᱱ ᱠᱮᱫᱟ ᱠᱤ ᱱᱚᱣᱟ ᱢᱟ ᱥᱟᱹᱨᱤ ᱠᱟᱱ ᱜᱮ ᱯᱨᱚᱵᱷᱩ, ᱢᱮᱱᱠᱷᱟᱡ ᱥᱮᱛᱟ ᱦᱚᱸ ᱴᱟᱠᱲᱟ ᱴᱩᱠᱲᱟᱹ ᱠᱚ ᱡᱚᱢ ᱜᱮᱭᱟ, ᱚᱠᱟ ᱢᱟᱹᱞᱤᱠᱟᱜ ᱢᱮᱡᱽ ᱠᱷᱚᱡ ᱥᱮ ᱴᱮᱵᱩᱞ ᱠᱷᱚᱡ ᱢᱤᱫ ᱵᱟᱨ ᱴᱩᱠᱲᱟᱹ ᱧᱩᱨᱦᱟᱹᱜ, ᱚᱱᱟ ᱠᱚᱠᱚ ᱡᱚᱢ ᱜᱮᱭᱟ᱾ ᱛᱚ ᱱᱚᱰᱮ ᱡᱤᱥᱩ ᱢᱟᱹᱥᱤ ᱛᱟᱨᱠ ᱨᱮ ᱦᱟᱨᱟᱜ ᱠᱟᱱᱟ᱾ ᱛᱚ ᱱᱩᱭ ᱚᱠᱚᱭ ᱠᱟᱱᱟᱱᱤ ᱥᱛᱨᱤ ᱛᱟᱦᱮᱸ ᱠᱟᱱ, ᱱᱩᱭ ᱫᱚ ᱡᱤᱥᱩ ᱢᱟᱹᱥᱤ ᱛᱟᱨᱠ ᱨᱮᱭ ᱦᱟᱨᱟᱣ ᱠᱮᱫᱮᱭᱟ᱾ ᱡᱤᱥᱩ ᱢᱟᱹᱥᱤ ᱦᱟᱨᱟᱣ ᱦᱚᱪᱚᱭᱮᱱᱟ᱾ ᱩᱱᱤ ᱫᱚ ᱥᱮᱛᱟ ᱟᱨ ᱥᱮᱛᱟ ᱛᱩᱞᱩᱡ ᱮ ᱥᱚᱢᱵᱳᱫᱷᱤᱛ ᱞᱮᱫᱮᱭᱟ᱾ ᱢᱮᱱ ᱞᱮᱫᱟᱭ, "बच्चों की रोटी कुत्ते के आगे डालना अच्छा नहीं।" ᱡᱟᱵ ᱩᱱᱤ ᱟᱭᱳ ᱦᱚᱲ ᱥᱮᱛᱟ ᱛᱩᱞᱩᱡ ᱮ ᱥᱚᱢᱵᱳᱫᱷᱤᱛ ᱠᱮᱫᱮᱭᱟ, ᱛᱚ ᱩᱱᱤ ᱟᱭᱳ ᱦᱚᱲᱮ ᱨᱚᱲ ᱨᱩᱣᱟᱹᱲ ᱠᱮᱫᱟ ᱠᱤ ᱥᱮᱛᱟ ᱦᱚᱸ ᱢᱟᱹᱞᱤᱠᱟᱜ ᱦᱤᱨᱤᱡ ᱯᱟᱹᱥᱤᱨ ᱠᱚ ᱡᱚᱢ ᱜᱮᱭᱟ ᱢᱤᱫ ᱵᱟᱨ ᱠᱩᱴᱨᱟᱹ᱾ ᱟᱜᱟᱨ ᱢᱟᱹᱞᱤᱠᱟᱜ ᱴᱮᱵᱩᱞ ᱠᱩᱨᱥᱤ ᱠᱷᱚᱡ ᱢᱤᱫ ᱵᱟᱨ ᱠᱩᱴᱨᱟᱹ ᱧᱩᱨᱦᱟᱹᱜ ᱠᱷᱟᱡ, ᱚᱱᱟ ᱠᱚᱫᱚ ᱥᱮᱛᱟ ᱠᱚ ᱯᱟᱲᱟᱜ ᱜᱮᱭᱟ, ᱚᱱᱟ ᱠᱚ ᱡᱚᱢ ᱜᱮᱭᱟ᱾ ᱛᱚ ᱚᱱᱟᱛᱮ ᱩᱱᱤ ᱚᱨᱚᱛ, ᱩᱱᱤ ᱢᱚᱦᱤᱞᱟ, ᱩᱱᱤ ᱜᱚᱜᱚ ᱦᱚᱲᱮ ᱢᱮᱱ ᱠᱮᱫᱟ, "मदद करो, ᱪᱟᱦᱮ ᱤᱧ ᱮᱴᱟᱜ ᱡᱟᱹᱛᱤ ᱨᱮᱱ ᱦᱚᱸ ᱠᱤᱭᱩᱸ ᱱᱟ ᱠᱟᱹᱱᱟᱹᱧ, ᱪᱟᱦᱮ ᱠᱩᱛᱛᱟ ᱛᱩᱞᱩᱡ ᱪᱮᱫᱟᱜ ᱮᱢ ᱥᱚᱢᱵᱳᱫᱷᱤᱛ ᱠᱤᱫᱤᱧ ᱮᱱᱦᱚᱸ᱾" ᱪᱮᱫᱟᱜ ᱮᱱᱛᱮ ᱩᱱᱤ ᱨᱮᱱ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱛᱟᱦᱮᱸ ᱠᱟᱱᱟ, ᱩᱱᱤ ᱨᱩᱣᱟᱹᱜ ᱠᱟᱱ ᱛᱟᱦᱮᱸᱜᱼᱟ᱾ ᱟᱪᱪᱷᱟ, ᱠᱩᱲᱤ ᱜᱤᱫᱽᱨᱟᱹ ᱛᱟᱦᱮᱸ ᱠᱟᱱ ᱛᱟᱭᱟ, ᱩᱱᱤ ᱫᱩᱥᱴ ᱟᱛᱢᱟᱭ ᱥᱟᱱᱛᱟᱣ ᱫᱮ ᱠᱟᱱ ᱛᱟᱦᱮᱸᱜᱼᱟ᱾ ᱟᱫᱚ ᱛᱚᱵᱮ ᱱᱚᱝᱠᱟ ᱛᱟᱨᱠ ᱛᱮ ᱩᱱᱤ ᱢᱚᱦᱤᱞᱟ, ᱩᱱᱤ ᱟᱭᱳ ᱦᱚᱲ ᱱᱚᱝᱠᱟ ᱡᱤᱛᱟᱹᱣ ᱮᱱ ᱠᱷᱟᱡ, ᱛᱚ ᱩᱱᱨᱮ ᱡᱤᱥᱩ ᱢᱟᱹᱥᱤ ᱢᱮᱱ ᱠᱮᱫᱟ ᱠᱤ ᱟᱢᱟᱜ ᱵᱤᱥᱣᱟᱥ ᱫᱚ ᱞᱟᱹᱴᱩ ᱜᱮᱭᱟ, ᱟᱢ ᱪᱮᱫ ᱞᱮᱠᱟᱢ ᱠᱷᱚᱡᱚᱜ ᱠᱟᱱᱟ ᱚᱱᱠᱟ ᱜᱮ ᱦᱩᱭᱩᱜ ᱢᱟ᱾ ᱪᱮᱫ ᱥᱟᱹᱨᱤ ᱜᱮ ᱡᱤᱥᱩ ᱢᱟᱹᱥᱤ ᱫᱚ ᱛᱟᱨᱠ ᱨᱮ ᱦᱟᱨᱟᱣ ᱮᱱᱟ? ᱱᱚᱰᱮ ᱛᱟᱨᱠ ᱵᱤᱛᱟᱨᱠ ᱨᱮᱱᱟᱜ ᱵᱟᱛ ᱜᱮ ᱵᱟᱝ ᱪᱟᱞᱟᱜ ᱠᱟᱱᱟ᱾ ᱟᱜᱟᱨ ᱡᱤᱥᱩ ᱢᱟᱹᱥᱤ ᱦᱚᱸ ᱛᱟᱨᱠ ᱨᱮ ᱢᱟᱱ ᱠᱮ ᱪᱚᱞᱚ ᱦᱟᱨᱟᱣ ᱞᱮᱱᱠᱷᱟᱡ, ᱩᱱᱤ ᱪᱮᱫᱟᱜ ᱮ ᱜᱚᱲᱚᱣᱟᱭ ᱠᱮᱭᱟ? ᱟᱨ ᱚᱠᱚᱭᱮ ᱛᱟᱨᱠ ᱫᱟ, ᱩᱱᱤ ᱦᱚᱸ ᱜᱚᱲᱚ ᱨᱮᱱᱟᱜ ᱡᱚᱨᱩᱨᱟᱛ ᱢᱮᱱᱟᱜ ᱛᱟᱭᱟ᱾ ᱩᱱᱤ ᱫᱟᱭᱟᱭ ᱠᱷᱚᱡᱚᱜ ᱠᱟᱱᱟ ᱡᱤᱥᱩ ᱢᱟᱹᱥᱤ ᱴᱷᱮᱡ, ᱠᱷᱚᱡᱚᱜ ᱠᱟᱱᱟᱭ ᱡᱮ ᱤᱧᱮ ᱫᱟᱭᱟᱣᱟᱹᱧ, ᱟᱨ ᱤᱧᱨᱮᱱ ᱡᱚ ᱠᱩᱲᱤ ᱜᱤᱫᱽᱨᱟᱹ ᱢᱮᱱᱟᱭᱟ, ᱩᱱᱤ ᱠᱷᱚᱡ ᱚᱱᱟ ᱫᱩᱥᱴ ᱟᱛᱢᱟ, ᱩᱱᱤ ᱡᱮᱢᱚᱱᱮ ᱩᱰᱩᱝ ᱠᱚ ᱟᱨᱮ ᱵᱩᱜᱤ᱾ ᱪᱮᱫᱟᱜ ᱩᱱᱤ ᱟᱭᱳ ᱦᱚᱲᱮ ᱢᱮᱱ ᱠᱮᱫᱟ ᱠᱤ, ᱩᱱᱤ ᱢᱟᱹᱭᱡᱩ ᱢᱮᱱ ᱠᱮᱫᱟ ᱠᱤ ᱥᱮᱛᱟ ᱦᱚᱸ ᱚᱱᱟ ᱪᱩᱨᱪᱟ ᱚᱱᱟ ᱴᱮᱵᱚᱞ ᱠᱷᱚᱡ ᱧᱩᱨᱩᱜ ᱠᱟᱱ ᱠᱚ ᱡᱚᱢᱮᱫ ᱠᱟᱱᱟ? ᱩᱱᱤ ᱢᱟᱹᱭᱡᱩ ᱟᱴᱠᱟᱨ ᱠᱮᱫᱟ ᱡᱮ ᱚᱱᱟ ᱭᱳᱜᱽ ᱫᱚᱧ ᱵᱟᱝ ᱠᱟᱱᱟ᱾ ᱮᱱ ᱨᱮᱦᱚᱸ ᱡᱤᱥᱩ ᱢᱟᱹᱥᱤ ᱵᱟᱨ ᱵᱟᱨᱮ ᱵᱤᱱᱛᱤᱭᱟᱭ ᱠᱟᱱ ᱛᱟᱦᱮᱱᱟ ᱡᱮ ᱵᱩᱜᱤ ᱠᱟᱭ ᱛᱤᱧ ᱢᱮ᱾ ᱟᱨ ᱡᱤᱥᱩ ᱢᱟᱹᱥᱤ ᱫᱚ ᱱᱤᱭᱟᱹ ᱟᱴᱠᱟᱨᱮᱫ ᱠᱟᱱ ᱛᱟᱦᱮᱱᱟ ᱡᱮ ᱩᱱᱤᱭᱟᱜ ᱵᱤᱥᱣᱟᱥ ᱛᱤᱱᱟᱹᱜ ᱢᱟᱨᱟᱝᱟ ᱥᱮ ᱵᱟᱝ ᱢᱟᱨᱟᱝᱟ᱾ ᱟᱨ ᱛᱤᱨᱮ ᱩᱱᱤ ᱯᱟᱹᱛᱭᱟᱹᱣ ᱮᱱᱟ, ᱩᱱᱤ ᱢᱟᱹᱭᱡᱩ, ᱚᱱᱟ ᱤᱭᱟᱹ ᱛᱮᱜᱮ ᱢᱮᱛᱟᱭ ᱠᱟᱱᱟ, "ᱟᱢᱟᱜ ᱵᱤᱥᱣᱟᱥ ᱫᱚ ᱟᱹᱰᱤ ᱢᱟᱨᱟᱝ ᱜᱮᱭᱟ, ᱟᱫᱚ ᱪᱟᱞᱟᱜ ᱢᱮ, ᱟᱢᱨᱮᱱ ᱠᱩᱲᱤ ᱜᱤᱫᱽᱨᱟᱹ ᱫᱚᱭ ᱵᱩᱜᱤᱜᱼᱟ᱾" ᱱᱤᱭᱟᱹ ᱵᱷᱤᱰᱤᱭᱳ ᱯᱮ ᱠᱩᱥᱤᱭᱟᱠᱟᱫ ᱠᱷᱟᱡ ᱫᱟᱭᱟ ᱠᱟᱛᱮ ᱞᱟᱭᱤᱠ ᱯᱮ, ᱥᱮᱭᱟᱨ ᱯᱮ, ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱯᱮ, ᱟᱨ ᱠᱚᱢᱮᱱᱴ ᱦᱚᱸ ᱠᱚᱢᱮᱱᱴ ᱯᱮ, ᱟᱨ ᱡᱮᱢᱚᱱ ᱞᱟᱦᱟ ᱥᱮᱫ ᱪᱮᱫ ᱦᱤᱡᱩᱜ ᱵᱷᱤᱰᱤᱭᱳ ᱡᱚᱛᱚᱣᱟᱜ ᱯᱮ ᱵᱟᱲᱟᱭ ᱫᱟᱲᱮᱭᱟᱜ᱾ ᱛᱚᱵᱮ ᱥᱟᱱᱟᱢ ᱠᱚ ᱡᱚᱦᱟᱨ᱾